ᱥᱟᱱᱟᱢ ᱠᱚᱜᱮ ᱡᱚᱦᱟᱨ᱾ West Bengal Scheduled Tribe Welfare Association, ᱢᱮᱱᱮᱠ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱥᱮᱢᱞᱮᱫ, ᱦᱩᱜᱽᱞᱤ ᱡᱮᱞᱟ ᱪᱟᱸᱜᱟ ᱚᱯᱷᱤᱥ ᱫᱚ ᱪᱟᱞᱟᱣᱮᱱ ᱰᱤᱥᱮᱢᱵᱚᱨ 6 ᱛᱟᱹᱨᱤᱠᱷ ᱦᱤᱞᱳᱜ ᱡᱷᱤᱡ ᱥᱟᱹᱨᱤᱭᱮᱱᱟ᱾ ᱦᱩᱜᱽᱞᱤ ᱡᱮᱞᱟ ᱨᱮᱭᱟᱜ ᱪᱩᱪᱲᱟ ᱨᱮ ᱢᱮᱱᱟᱜ ᱟᱢᱵᱮᱫᱠᱚᱨ ᱵᱷᱚᱵᱚᱱ ᱦᱚᱞ ᱨᱮ᱾ ᱛᱚ ᱵᱚᱭᱦᱟ ᱟᱨ ᱢᱤᱥᱤ ᱠᱚ, ᱱᱚᱣᱟ ᱥᱚᱥᱱᱚᱜ ᱡᱩᱜᱽ ᱨᱮ ᱥᱟᱱᱟᱢ ᱜᱮᱵᱚᱱ ᱵᱟᱲᱟᱭᱟ, ᱰᱤᱥᱮᱢᱵᱚᱨ ᱨᱮᱱᱟᱜ 6 ᱛᱟᱹᱨᱤᱠᱷ ᱫᱚ ᱵᱟᱵᱟ ᱥᱟᱦᱮᱵᱽ ᱟᱢᱵᱮᱫᱠᱚᱨᱟᱜ ᱜᱩᱨ ᱢᱟᱦᱟ ᱛᱟᱦᱮᱸ ᱠᱟᱱᱟ᱾ ᱚᱱᱟᱛᱮ ᱤᱱᱟᱹ ᱦᱤᱞᱳᱜ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱢᱵᱮᱫᱠᱚᱨᱟᱜ ᱪᱤᱛᱟᱹᱨ ᱨᱮ ᱵᱟᱦᱟ ᱢᱟᱞᱟ ᱮᱢ ᱥᱟᱶᱛᱮ ᱵᱟᱹᱛᱤ ᱡᱮᱨᱮᱫ ᱛᱟᱞᱟᱛᱮ ᱟᱠᱷᱲᱟ ᱠᱤᱱ ᱩᱰᱷᱟᱹᱣ ᱠᱮᱫᱼᱟ West Bengal Scheduled Tribe Welfare Association Nadia District Branch ᱨᱤᱱᱤᱡ ᱥᱮᱠᱨᱮᱴᱟᱨᱤ ᱢᱟᱱ ᱵᱤᱡᱚᱭ ᱢᱩᱨᱢᱩ ᱜᱚᱢᱠᱮ ᱛᱤᱠᱤᱱ᱾ ᱚᱱᱟ ᱛᱟᱭᱚᱢ ᱱᱮᱣᱛᱟ ᱯᱮᱲᱟ ᱠᱚ ᱢᱟᱹᱱ ᱢᱟᱹᱪᱤ ᱨᱮ ᱫᱩᱲᱩᱵ ᱠᱟᱛᱮ ᱢᱟᱹᱱᱤᱡ ᱢᱟᱞᱚᱛᱤ ᱢᱩᱨᱢᱩ ᱟᱨ ᱨᱟᱥᱚ ᱠᱤᱥᱠᱩ ᱜᱚᱢᱠᱮ ᱛᱤᱠᱤᱱ ᱩᱱᱩᱰᱷᱟᱹᱣ ᱥᱮᱨᱮᱧ ᱠᱤᱱ ᱟᱬᱛᱤ ᱠᱮᱫᱼᱟ᱾ ᱚᱱᱟ ᱛᱟᱭᱚᱢ ᱦᱩᱜᱽᱞᱤ ᱡᱮᱞᱟ ᱵᱨᱟᱧᱪ ᱨᱤᱱ ᱠᱟᱹᱢᱤᱭᱟᱹ ᱠᱩᱢᱩᱴ ᱵᱟᱪᱷᱱᱟᱣ ᱟᱠᱷᱲᱟ ᱨᱮ ᱯᱷᱟᱭᱤᱴ ᱯᱷᱚᱨ ST reservation ᱤᱫᱤ ᱠᱟᱛᱮᱱ ᱟᱹᱰᱤ ᱫᱟᱢᱟᱱ ᱫᱟᱢᱟᱱ ᱜᱟᱞᱚᱪ ᱠᱚ ᱫᱚᱦᱚ ᱠᱮᱫᱼᱟ ᱢᱟᱱ ᱥᱩᱱᱤᱞ ᱠᱩᱢᱟᱨ ᱢᱟᱱᱰᱤ, ᱢᱟᱱ ᱚᱱᱚᱞ ᱦᱮᱢᱵᱨᱚᱢ, ᱢᱟᱱ ᱯᱨᱤᱭᱚᱱᱟᱛᱷ ᱥᱚᱨᱮᱱ ᱜᱚᱢᱠᱮ ᱮᱢᱟᱱ ᱠᱚ᱾ ᱚᱱᱟ ᱥᱟᱶᱛᱮ West Bengal Scheduled Tribe Welfare Association ᱨᱮᱱᱟᱜ ᱞᱟᱠ ᱞᱟᱹᱠᱛᱤᱭᱟᱱ ᱠᱟᱛᱷᱟ ᱠᱚ ᱪᱮᱛᱟᱱ ᱨᱮ ᱟᱹᱰᱤ ᱯᱩᱥᱴᱟᱹ ᱯᱩᱥᱴᱤ ᱠᱚ ᱟᱞᱳᱪᱚᱱᱟ ᱠᱮᱫᱼᱟ ᱢᱟᱱ ᱫᱩᱨᱜᱟᱪᱚᱨᱚᱱ ᱥᱚᱨᱮᱱ, ᱢᱟᱱ ᱵᱤᱡᱚᱭ ᱢᱩᱨᱢᱩ ᱥᱟᱶᱛᱮ ᱪᱚᱠᱨᱚᱫᱷᱚᱨ ᱴᱩᱰᱩ ᱜᱚᱢᱠᱮ ᱮᱢᱟᱱ ᱠᱚ᱾ ᱵᱟᱪᱷᱱᱟᱣ ᱟᱠᱷᱲᱟ ᱨᱮ ᱤᱱᱟᱹ ᱦᱤᱞᱳᱜ West Bengal Scheduled Tribe Welfare Association Central Committee ᱯᱟᱦᱴᱟ ᱠᱷᱚᱱᱟᱜ ᱫᱩᱛ ᱞᱮᱠᱟᱛᱮ ᱥᱮᱴᱮᱨ ᱠᱤᱱ ᱛᱟᱦᱮᱸ ᱞᱮᱱᱟ ᱱᱚᱫᱤᱭᱟ ᱰᱤᱥᱴᱨᱤᱠᱴ ᱵᱨᱟᱧᱪ ᱨᱤᱱᱤᱡ ᱮᱰᱵᱷᱟᱭᱡᱟᱨ ᱢᱟᱱ ᱨᱟᱡᱮᱱᱫᱨᱚᱱᱟᱛᱷ ᱢᱩᱨᱢᱩ ᱜᱚᱢᱠᱮ ᱛᱤᱠᱤᱱ᱾ West Bengal Scheduled Tribe Welfare Association ᱢᱮᱱᱮᱫ ᱯᱚᱪᱷᱤᱢ ᱵᱟᱝᱞᱟ ᱟᱹᱫᱤᱵᱟᱹᱥᱤ ᱵᱷᱟᱹᱞᱟᱹᱭ ᱥᱮᱢᱞᱮᱫ ᱨᱮᱱᱟᱝ ᱞᱟᱠ ᱞᱟᱹᱠᱛᱤᱭᱟᱱ ᱠᱟᱛᱷᱟ ᱥᱟᱶᱛᱮ ᱢᱤᱥᱚᱱ ᱟᱨ ᱵᱷᱤᱥᱚᱱ ᱤᱫᱤ ᱠᱟᱛᱮ ᱟᱹᱰᱤ ᱰᱤᱴᱮᱞᱥ ᱚᱲᱮ ᱚᱨᱯᱟᱛ ᱜᱟᱯᱟᱞᱢᱟᱨᱟᱣ ᱠᱤᱱ ᱫᱚᱦᱚ ᱠᱮᱫᱼᱟ ᱜᱚᱢᱠᱮ ᱨᱟᱡᱮᱱᱫᱨᱚᱱᱟᱛᱷ ᱢᱩᱨᱢᱩ ᱛᱤᱠᱤᱱ᱾ ᱚᱱᱟ ᱥᱟᱶᱛᱮ ᱦᱩᱜᱽᱞᱤ ᱡᱮᱞᱟ ᱪᱟᱸᱜᱟ ᱨᱤᱱ ᱵᱟᱪᱷᱱᱟᱣ ᱟᱠᱟᱱ ᱠᱟᱹᱢᱤᱭᱟᱹ ᱠᱩᱢᱩᱴ ᱠᱚᱣᱟᱜ ᱯᱩᱨᱱᱟᱝᱜᱚ ᱞᱤᱥᱴ ᱥᱟᱱᱟᱢ ᱠᱚ ᱛᱟᱞᱟᱨᱮ ᱞᱟᱹᱭ ᱯᱟᱥᱱᱟᱣ ᱥᱟᱶᱛᱮ ᱠᱟᱹᱢᱤᱭᱟᱹ ᱠᱚ ᱟᱺᱜᱤᱵᱷᱟᱨ ᱠᱚ ᱮᱢ ᱪᱟᱞᱟᱫ ᱠᱚᱣᱟ᱾ ᱠᱷᱚᱵᱚᱨᱤᱭᱟᱹ ᱯᱟᱦᱴᱟ ᱠᱷᱚᱱ ᱵᱟᱰᱟᱭᱮᱱᱟ ᱡᱮ ᱵᱚᱧᱪᱤ ᱜᱨᱟᱢ ᱨᱮᱠᱤᱱ ᱛᱟᱦᱮᱱ ᱢᱟᱱ ᱫᱩᱨᱜᱟᱪᱚᱨᱚᱱ ᱥᱚᱨᱮᱱ ᱜᱚᱢᱠᱮ ᱛᱟᱹᱠᱤᱱ ᱯᱨᱮᱥᱤᱰᱮᱱᱴ ᱞᱮᱠᱟᱛᱮ ᱦᱩᱜᱽᱞᱤ ᱡᱮᱞᱟ ᱪᱟᱸᱜᱟ ᱨᱤᱱᱤᱡ ᱠᱟᱹᱢᱤᱭᱟᱹ ᱞᱮᱠᱟᱛᱮ ᱠᱚ ᱵᱟᱪᱷᱚᱱ ᱠᱮᱫ ᱠᱤᱱᱟ ᱟᱨ ᱵᱷᱟᱭᱤᱥ ᱯᱨᱮᱥᱤᱰᱮᱱᱴ ᱞᱮᱠᱟᱛᱮ ᱢᱟᱱ ᱚᱢᱤᱭᱚ ᱦᱮᱢᱵᱨᱚᱢ ᱛᱤᱠᱤᱱ ᱠᱚ ᱵᱟᱪᱷᱚᱱ ᱠᱮᱫ ᱠᱤᱱᱟ, ᱡᱟᱦᱟᱸᱭ ᱯᱟᱹᱠᱲᱤ ᱟᱹᱛᱩ ᱨᱮᱠᱤᱱ ᱛᱟᱦᱮᱱᱟ᱾ ᱚᱱᱠᱟᱜᱮ ᱦᱩᱜᱽᱞᱤ ᱡᱮᱞᱟ ᱪᱟᱸᱜᱟ ᱨᱤᱱᱤᱡ ᱥᱮᱠᱨᱮᱴᱟᱨᱤ ᱞᱮᱠᱟᱛᱮ ᱫᱩᱨᱜᱟ ᱢᱩᱨᱢᱩ ᱰᱤᱠᱥᱩᱭ ᱟᱹᱛᱩ ᱯᱟᱦᱴᱟ ᱠᱷᱚᱱ ᱠᱚ ᱫᱚᱦᱚ ᱠᱮᱫ ᱠᱤᱱᱟ ᱟᱨ ᱡᱚᱭᱮᱱᱴ ᱥᱮᱠᱨᱮᱴᱟᱨᱤ ᱞᱮᱠᱟᱛᱮ ᱡᱤᱨᱟᱴ ᱨᱮᱠᱤᱱ ᱛᱟᱦᱮᱱ ᱢᱟᱱ ᱱᱮᱯᱟᱞ ᱢᱩᱨᱢᱩ ᱜᱚᱢᱠᱮ ᱟᱨ ᱥᱤᱝᱜᱩᱨ ᱨᱮᱠᱤᱱ ᱛᱟᱦᱮᱱ ᱚᱨᱩᱯ ᱠᱤᱥᱠᱩ ᱜᱚᱢᱠᱮ ᱛᱤᱠᱤᱱ ᱠᱚ ᱵᱟᱪᱷᱚᱱ ᱠᱮᱫ ᱠᱤᱱᱟ᱾ ᱚᱱᱠᱟᱜᱮ ᱠᱮᱥᱤᱭᱟᱨ ᱞᱮᱠᱟᱛᱮ ᱥᱤᱫᱩ ᱢᱩᱨᱢᱩ ᱟᱨ ᱡᱚᱭᱮᱱᱴ ᱠᱮᱥᱤᱭᱟᱨ ᱞᱮᱠᱟᱛᱮ ᱯᱷᱨᱟᱱᱥᱤᱥ ᱢᱩᱨᱢᱩ ᱜᱚᱢᱠᱮ ᱛᱤᱠᱤᱱ ᱠᱚ ᱵᱟᱪᱷᱚᱱ ᱠᱮᱫ ᱠᱤᱱᱟ᱾ ᱵᱟᱰᱟᱭ ᱨᱮ ᱛᱟᱦᱮᱱ ᱢᱟ, ᱮᱰᱵᱷᱟᱭᱡᱟᱨ ᱞᱮᱠᱟᱛᱮ ᱢᱟᱱᱚᱛᱟᱱ ᱚᱱᱚᱞ ᱦᱮᱢᱵᱨᱚᱢ ᱟᱨ ᱥᱩᱱᱤᱞ ᱠᱩᱢᱟᱨ ᱢᱟᱱᱰᱤ ᱜᱚᱢᱠᱮ ᱛᱤᱠᱤᱱ ᱵᱷᱟᱹᱨᱤᱭᱟᱹ ᱠᱚ ᱮᱢ ᱪᱟᱞᱟᱫ ᱠᱤᱱᱟ᱾ ᱱᱚᱝᱠᱟ ᱜᱮ ᱟᱨᱦᱚᱸ ᱟᱹᱰᱤ ᱟᱭᱢᱟ ᱟᱹᱫᱤᱵᱟᱹᱥᱤ ᱫᱚᱨᱚᱫᱤᱭᱟᱹ, ᱥᱟᱶᱛᱟ ᱥᱩᱥᱟᱹᱨᱤᱭᱟᱹ, ᱜᱟᱹᱠᱷᱩᱲᱟᱱ ᱜᱚᱢᱠᱮ ᱠᱚ ᱱᱟᱱᱟ ᱦᱩᱱᱟᱹᱨ ᱯᱚᱫᱽ ᱨᱮ ᱫᱚᱦᱚ ᱠᱟᱛᱮᱱ ᱦᱩᱜᱽᱞᱤ ᱡᱮᱞᱟ ᱪᱟᱸᱜᱟ ᱨᱮᱭᱟᱜ ᱠᱟᱹᱢᱤᱭᱟᱹ ᱠᱩᱢᱩᱴ ᱠᱚ ᱵᱮᱨᱮᱫ ᱠᱮᱫᱟ ᱟᱨ ᱢᱤᱫ ᱛᱮ ᱡᱩᱢᱤᱫ ᱛᱟᱞᱟᱛᱮ ᱥᱟᱱᱟᱢ ᱠᱚ ᱢᱮᱥᱟ ᱠᱟᱛᱮᱱ ᱯᱷᱮᱠ ST certificate ᱢᱮᱱᱮᱠ ᱱᱤᱛᱚᱜᱟᱜ ᱵᱟᱨᱱᱤᱝ ᱤᱥᱩ ᱵᱤᱨᱩᱫᱽ ᱨᱮᱠᱚ ᱞᱟᱹᱲᱦᱟᱹᱭᱟ ᱟᱨ ᱵᱟᱭ ᱦᱩᱠ ᱚᱨ ᱠᱨᱩᱠ ᱠᱚ ᱡᱟᱸᱜᱮ ᱫᱟᱨᱟᱢ ᱞᱟᱹᱜᱤᱫ ᱠᱚ ᱠᱩᱨᱩᱢᱩᱴᱩᱭᱟ ᱢᱮᱱᱛᱮ ᱠᱷᱚᱵᱚᱨ ᱵᱟᱲᱟᱭ ᱧᱟᱢ ᱟᱠᱟᱱᱟ᱾ ᱦᱩᱜᱽᱞᱤ ᱡᱮᱞᱟ ᱪᱟᱸᱜᱟ ᱨᱮᱭᱟᱜ ᱡᱩᱢᱤᱫ ᱟᱦᱞᱟ ᱡᱟᱭᱡᱩᱜᱽ ᱡᱤᱭᱟᱹᱲ ᱛᱟᱦᱮᱱ ᱢᱟ ᱟᱨ ᱡᱚᱥ ᱨᱮᱠᱚ ᱥᱮᱴᱮᱨᱚᱜ ᱢᱟ, ᱱᱚᱣᱟ ᱜᱮ ᱟᱞᱮ ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱟᱸᱥ ᱞᱮ ᱫᱚᱦᱚ ᱠᱮᱫᱼᱟ᱾ ᱢᱟ ᱮᱱᱠᱷᱟᱱ ᱥᱟᱱᱟᱢ ᱠᱚᱜᱮ ᱦᱩᱞᱥᱟᱹᱭ ᱡᱚᱦᱟᱨ᱾